ᱭᱟ ᱢᱟ, ᱮ ᱠᱩᱴᱩ, ᱭᱟ ᱤᱧ ᱴᱷᱮᱱ ᱢᱟ 200 ᱜᱮ ᱫᱚ ᱟᱨ ᱠᱷᱩᱪᱨᱟᱹ ᱯᱩᱭᱥᱟᱹ ᱢᱟ ᱵᱟᱹᱱᱩᱜ ᱠᱟᱜ᱾ ᱭᱟ ᱠᱷᱩᱪᱨᱟᱹ ᱯᱩᱭᱥᱟᱹ ᱵᱟᱹᱱᱩᱜ ᱩᱛᱟᱹᱨᱟ? ᱵᱟᱹᱱᱩᱜ ᱩᱛᱟᱹᱨᱟ᱾ ᱤᱧ ᱴᱷᱮᱱ ᱦᱚᱸ ᱵᱟᱹᱱᱩᱜᱼᱟ᱾ ᱟᱫᱚ ᱪᱮᱫ ᱤᱧ ᱢᱮᱱᱮᱫ ᱢᱟᱥᱮ? ᱦᱚᱸ᱾ ᱡᱮᱛᱮ ᱨᱮᱦᱚᱸ ᱵᱷᱚᱬᱡᱟ ᱛᱟᱢ ᱠᱟᱱ ᱜᱮᱭᱟᱭ᱾ ᱦᱳᱭ᱾ ᱤᱭᱟᱹ 200 ᱜᱮ ᱮᱢᱟᱭ ᱢᱮ᱾ ᱡᱟᱦᱟᱸ ᱜᱮ ᱵᱟᱨ ᱯᱮ ᱪᱟᱸᱫᱚ ᱡᱚᱢᱟ ᱞᱟᱹᱰᱩ ᱟᱫᱚ᱾ ᱚ, ᱵᱟᱨ ᱯᱮ ᱪᱟᱸᱫᱚ ᱡᱚᱢᱟ ᱵᱟ? ᱦᱳᱭ᱾ ᱴᱷᱤᱠ ᱜᱮᱭᱟ, ᱠᱩᱴᱩᱞᱮᱢ ᱞᱟᱹᱭᱮᱫ ᱠᱷᱟᱱ ᱫᱚᱧ ᱮᱢᱟᱭᱟ᱾ ᱮ ᱵᱷᱚᱬᱡᱟ, ᱵᱷᱚᱬᱡᱟ, ᱭᱟ ᱦᱮᱡ ᱞᱮᱱ ᱢᱮᱥᱮ᱾ ᱮ ᱵᱷᱚᱬᱡᱟ, ᱭᱟ ᱞᱟᱹᱰᱩ ᱢᱟ ᱵᱟᱹᱧ ᱟᱹᱜᱩ ᱛᱚᱨᱟ ᱟᱫ ᱢᱮᱭᱟ᱾ ᱱᱟᱭ ᱛᱚᱨᱟ ᱯᱩᱭᱥᱟᱹ, ᱞᱟᱹᱰᱩ ᱠᱚ ᱡᱚᱢ ᱵᱟᱲᱟᱭ ᱢᱮ᱾ ᱵᱟᱝ, ᱟᱫᱚ ᱪᱮᱫ ᱫᱚ? ᱮ, ᱞᱩᱠᱟᱹᱭ᱾ ᱞᱩᱠᱟᱹᱭᱟ? ᱤᱭᱟᱹ, ᱦᱚᱸ ᱵᱟ᱾ ᱤᱭᱟᱹ, ᱪᱚ ᱥᱮ, ᱟᱢ ᱫᱚ ᱠᱚᱴᱷᱮᱱ ᱪᱚ᱾ ᱤᱧ ᱥᱚᱡᱽ ᱤᱫᱤ ᱪᱟᱞᱟᱜ ᱟᱞᱟᱝ, ᱢᱤᱫ ᱦᱚᱲ ᱞᱟᱫᱮ ᱤᱫᱤ᱾ ᱤᱧ ᱫᱟᱹᱭ ᱛᱟᱠᱚ ᱴᱷᱮᱱ ᱞᱟᱝ ᱪᱟᱞᱟᱜᱼᱟ᱾ ᱦᱳᱭ ᱭᱟ᱾ ᱦᱮᱸ ᱛᱮᱭᱟ ᱵᱟ᱾ ᱞᱩᱜᱽᱲᱤ ᱠᱚᱧ ᱥᱟᱵ ᱛᱚᱨᱟ ᱠᱟᱣᱱᱟ᱾ ᱞᱩᱜᱽᱲᱤ ᱠᱚ ᱥᱟᱵ ᱛᱚᱨᱟ ᱠᱟᱣᱱᱟ᱾ ᱦᱮᱸ ᱵᱟ, ᱦᱮᱸ᱾ ᱟᱢᱮᱢ ᱫᱟᱹᱛᱟᱹᱱ ᱟᱠᱟᱱᱟ? ᱫᱟᱹᱭ ᱛᱟᱠᱚ ᱴᱷᱮᱱ ᱞᱟᱝ ᱪᱟᱞᱟᱜ ᱫᱚ᱾ ᱤᱭᱟᱹ, ᱫᱟᱹᱛᱟᱹᱱ ᱦᱚᱸ ᱟᱹᱣᱨᱤᱢ ᱫᱟᱹᱛᱟᱹᱱᱚᱜᱼᱟ, ᱦᱟᱱᱮ ᱞᱩᱜᱽᱲᱤ ᱠᱚᱢ ᱧᱟᱢ ᱜᱚᱫ ᱠᱮᱫ ᱛᱟᱢ ᱛᱟᱦᱮᱱᱟ, ᱟᱹᱰᱤ ᱫᱟᱹᱭ ᱛᱟᱠᱚ ᱴᱷᱮᱱ ᱪᱟᱞᱟᱜ ᱞᱟᱹᱜᱤᱫ ᱮᱢ ᱩᱰᱩᱠ ᱜᱚᱫ ᱟᱠᱟᱱᱟ᱾ ᱚᱠᱚᱭ ᱞᱟᱹᱭᱟᱫ ᱢᱮ ᱵᱟᱹᱧ ᱫᱟᱹᱛᱟᱹᱱ? ᱤᱭᱟᱹ, ᱦᱮᱱᱟ ᱥᱤᱢᱨᱟ ᱨᱮ ᱵᱮᱨᱮᱫ ᱠᱟᱛᱮ ᱠᱷᱟᱨᱟᱯ ᱠᱷᱟᱨᱟᱯ ᱠᱩᱠᱢᱩᱧ ᱧᱟᱢ ᱠᱮᱫᱼᱟ, ᱚᱠᱟ ᱞᱮᱠᱟᱛᱮᱧ ᱠᱩᱠᱢᱩ ᱧᱟᱢ ᱠᱮᱫ ᱠᱤᱱᱟ ᱵᱟᱲᱟᱭ? ᱠᱷᱟᱨᱟᱯ ᱠᱷᱟᱨᱟᱯ ᱤᱧ ᱠᱩᱠᱢᱩᱭᱮᱫᱼᱟ᱾ ᱚᱱᱮ ᱵᱟᱨ ᱯᱮ ᱫᱤᱱ ᱦᱩᱭᱱᱟ ᱠᱩᱠᱢᱩ ᱫᱚ ᱧᱟᱢ, ᱪᱚ ᱥᱮ ᱚᱱᱟᱛᱮᱧ ᱥᱚᱡᱷᱮ ᱠᱟᱱᱟ, ᱪᱚ᱾ ᱪᱟᱞᱟᱜ ᱟᱞᱟᱝ᱾ ᱦᱳᱭ᱾ ᱮ ᱵᱟ, ᱢᱮᱛᱟᱢ ᱠᱟᱹᱱᱟᱹᱧ ᱠᱷᱮᱞᱳᱜ ᱤᱧ ᱪᱟᱞᱟᱜᱼᱟ, ᱟᱨᱚ ᱡᱚᱴᱟᱣ ᱠᱚ ᱥᱟᱞᱟᱜ ᱨᱚᱯᱚᱲ ᱠᱟᱱ ᱜᱮᱫᱚᱢ, ᱟᱸᱡᱚᱢ ᱟᱠᱟᱫᱤᱧ ᱜᱮᱫᱚ, ᱛᱮᱦᱮᱧ ᱫᱚ ᱠᱷᱮᱞᱳᱜ ᱤᱧ ᱪᱟᱞᱟᱜᱼᱟ, ᱟᱨᱮᱢ ᱞᱟᱹᱭᱮᱫᱼᱟ ᱫᱟᱹᱭ ᱛᱟᱠᱚ ᱴᱷᱮᱱ ᱞᱟᱝ ᱪᱟᱞᱟᱜᱼᱟ᱾ ᱚᱠᱟᱨᱮ ᱢᱚᱴᱮ ᱠᱷᱮᱞᱳ? ᱪᱮᱫ ᱠᱷᱮᱞᱳᱭᱟ ᱚᱠᱟᱨᱮ? ᱪᱮᱫ ᱠᱷᱮᱞᱳ ᱚᱠᱟᱨᱮ? ᱟᱢ ᱩᱱᱫᱤᱱ ᱫᱚ ᱫᱤᱱ ᱜᱮ ᱚᱲᱟᱜ ᱨᱮᱢ ᱜᱤᱛᱤᱡ ᱠᱚᱜᱼᱟ, ᱟᱨ ᱛᱮᱦᱮᱧ ᱤᱫᱤᱧ ᱢᱮᱛᱟᱢ ᱠᱟᱱ ᱠᱷᱟᱱ ᱫᱚ ᱠᱷᱮᱞᱳᱢ ᱞᱟᱹᱭ ᱜᱚᱫᱮᱫ ᱛᱟᱢᱟ᱾ ᱮ ᱵᱟ, ᱦᱳᱭ, ᱦᱚᱞᱟ ᱢᱟᱦᱫᱮᱨ ᱵᱟᱢ ᱪᱟᱞᱟᱣ ᱞᱮᱱᱟ? ᱦᱚᱞᱟ ᱢᱟᱦᱫᱮᱨ, ᱮ ᱵᱟ, ᱦᱚᱞᱟ ᱢᱟᱦᱫᱮᱨ ᱫᱚ ᱵᱟᱝ ᱦᱩᱭᱩᱜ ᱠᱟᱱ ᱛᱟᱦᱮᱸᱫ ᱫᱚ ᱪᱤᱠᱟᱹᱧ ᱪᱟᱞᱟᱜᱼᱟ? ᱛᱮᱦᱮᱧ ᱦᱩᱭᱩᱜ ᱠᱟᱱᱟ ᱚᱱᱟ ᱨᱟᱹᱛᱨᱟᱹ ᱨᱮ᱾ ᱚᱸᱰᱮᱧ ᱪᱟᱞᱟᱜ ᱞᱟᱹᱜᱤᱫ᱾ ᱤᱧ ᱫᱚ ᱫᱟᱹᱭ ᱛᱟᱠᱚ ᱴᱷᱮᱱ ᱫᱚ ᱵᱟᱹᱧ ᱥᱮᱱ ᱫᱟᱲᱮᱭᱟᱜᱼᱟ᱾ ᱚᱱᱮ ᱚᱱᱛᱮ ᱜᱮᱯᱮ ᱪᱟᱞᱟᱜ ᱠᱟᱱ ᱫᱚ, ᱚᱱᱟ ᱟᱢ ᱫᱟᱹᱭ ᱛᱟᱠᱚ ᱟᱹᱛᱩ ᱚᱱᱟ ᱯᱟᱥᱴᱟ᱾ ᱚᱱᱠᱟ ᱛᱮᱜᱮᱢ ᱪᱟᱞᱟᱜᱼᱟ, ᱚᱱᱠᱟ ᱛᱮᱢ ᱫᱚᱦᱚ ᱛᱚᱨᱟ ᱦᱚᱴᱚ ᱠᱟᱹᱧᱟ᱾ ᱫᱚᱦᱚ ᱛᱚᱨᱟ ᱦᱚᱴᱚ ᱠᱟᱹᱢᱟᱹᱧ᱾ ᱮ ᱵᱟ, ᱟᱹᱞᱤᱧ ᱫᱚ ᱦᱟᱹᱱᱤ ᱠᱩᱴᱩᱞ ᱛᱮᱞᱤᱧ ᱞᱤᱧ ᱪᱟᱞᱟᱜ ᱞᱟᱹᱜᱤᱫ᱾ ᱪᱤᱠᱟᱹ ᱟᱫᱚ ᱚᱠᱟ ᱨᱮᱞᱤᱧ ᱫᱩᱲᱩᱵ ᱢᱮᱛᱤᱧ ᱤᱫᱤ ᱢᱮᱭᱟ ᱢᱟᱥᱮ? ᱚᱱᱟ ᱥᱟᱭᱠᱮᱞᱮᱢ ᱠᱤᱨᱤᱧ ᱠᱮᱜᱼᱟ, 3 ᱥᱮᱨᱢᱟ ᱥᱮ 4 ᱥᱮᱨᱢᱟ ᱦᱩᱭᱩᱜ ᱠᱟᱱᱟ, ᱢᱤᱫ ᱫᱤᱱ ᱜᱟᱱ ᱦᱚᱸ ᱵᱟᱢ ᱞᱟᱫᱮᱭᱟ᱾ ᱟᱢ ᱵᱟᱵᱟᱧ ᱵᱟᱝ ᱠᱟᱱᱟ ᱥᱮ, ᱞᱟᱡᱟᱜ ᱠᱟᱱᱟ, ᱟᱢ ᱫᱚ ᱜᱤᱫᱽᱨᱟᱹ ᱨᱮ ᱵᱟᱹᱧ ᱞᱟᱫᱮ ᱠᱟᱜ ᱢᱮ ᱛᱟᱦᱮᱸᱫ᱾ ᱜᱤᱫᱽᱨᱟᱹ ᱨᱮ? ᱟᱫᱚ ᱮ ᱵᱟ, ᱦᱳᱭ, ᱩᱱ ᱡᱚᱠᱷᱟᱡ ᱫᱚ ᱦᱚᱯᱚᱱ ᱦᱚᱯᱚᱱᱤᱧ ᱛᱟᱦᱮᱸ ᱛᱮᱢ ᱞᱟᱫᱮ ᱞᱤᱫᱤᱧᱟ᱾ ᱮᱠᱮ ᱱᱤᱛᱚᱜ ᱫᱚᱧ ᱥᱮᱬᱟᱭᱮᱱ ᱫᱚ, ᱱᱤᱛᱮᱢ ᱞᱟᱫᱮᱧ ᱠᱟᱱᱟ, ᱵᱟᱝᱟ ᱥᱮ? ᱱᱤᱛᱚᱜ ᱤᱧ ᱠᱚ ᱪᱟᱹᱞᱩᱧ ᱪᱮᱫ ᱠᱮᱭᱟ᱾ ᱚᱱᱟᱛᱤᱧ ᱞᱟᱹᱭᱟᱢ ᱠᱟᱱᱟ, ᱠᱩᱴᱩᱞ ᱛᱮᱞᱤᱧ ᱞᱤᱧ ᱪᱟᱞᱟᱜᱼᱟ ᱱᱟ ᱠᱷᱮᱞᱳ, ᱩᱱᱤ ᱦᱤᱡᱩᱜ ᱠᱟᱱᱟᱭ᱾ ᱟᱨ ᱫᱟᱹᱭ ᱛᱟᱠᱚ ᱴᱷᱮᱱ ᱫᱚ ᱛᱮᱦᱮᱧ ᱫᱚ ᱵᱟᱞᱟᱝ ᱪᱟᱞᱟᱜᱼᱟ, ᱜᱟᱯᱟ ᱠᱚ ᱥᱮᱱ ᱞᱟᱝ ᱪᱟᱞᱟᱜᱼᱟ ᱱᱟ ᱵᱟᱝᱠᱷᱟᱱ᱾ ᱜᱟᱯᱟ ᱠᱚ ᱥᱮᱱ ᱟᱢ ᱪᱟᱞᱟᱜ ᱠᱟᱱ ᱠᱷᱟᱱ ᱛᱮᱦᱮᱧ ᱜᱮ ᱵᱚᱞᱚ ᱛᱚᱨᱟᱜ ᱢᱮ᱾ ᱛᱮᱦᱮᱧ ᱜᱮ ᱵᱚᱞᱚ ᱛᱚᱨᱟ᱾ ᱚ, ᱴᱷᱤᱠ ᱜᱮᱭᱟ᱾ ᱧᱮᱞ ᱛᱚᱨᱟ ᱠᱤᱱ ᱢᱮ, ᱠᱩᱞᱤ ᱛᱚᱨᱟ ᱠᱤᱱ ᱢᱮ ᱪᱮᱫ ᱠᱚᱠᱤᱱ ᱪᱤᱠᱟᱹᱜ ᱠᱟᱱᱟ ᱥᱮ᱾ ᱚ ᱦᱚ, ᱴᱷᱤᱠ ᱜᱮᱭᱟ, ᱴᱷᱤᱠ ᱜᱮᱭᱟ᱾ ᱚᱱᱟ ᱡᱩᱫᱤ ᱵᱚᱞᱚ ᱛᱚᱨᱟ ᱛᱮ ᱠᱩᱞᱤ ᱠᱤᱱᱟ ᱢᱮᱱᱠᱷᱟᱱ ᱚᱱᱟ ᱫᱚ ᱨᱩᱣᱟᱹᱲ ᱡᱚᱠᱷᱟ ᱨᱮᱦᱚᱸᱧ ᱠᱩᱞᱤ ᱛᱚᱨᱟ ᱠᱤᱱᱟ᱾ ᱟᱨ ᱟᱢ ᱤᱫᱤ ᱛᱚᱨᱟ ᱠᱟᱛᱷᱟᱢ ᱞᱟᱹᱭᱟ, ᱚᱱᱠᱟ ᱫᱚ ᱵᱟᱝ ᱜᱟᱱᱚᱜᱼᱟ ᱢᱩᱪᱟᱹᱫ ᱨᱮ᱾ ᱱᱮᱛᱟᱨ ᱨᱮ ᱡᱟᱦᱟᱸ ᱛᱤᱥ ᱨᱮ ᱰᱚᱰᱮ ᱡᱚᱝᱟᱜ ᱢᱮ, ᱟᱨ ᱨᱮᱵᱮᱱ ᱦᱚᱸ ᱵᱟᱠᱚ ᱨᱮᱵᱮᱱᱟ᱾ ᱚ, ᱴᱷᱤᱠ ᱜᱮᱭᱟ, ᱟᱢ ᱫᱩᱥᱮ ᱪᱟᱞᱟᱜ ᱛᱮ ᱜᱤᱛᱤᱡ ᱡᱤᱨᱟᱹᱣ ᱦᱟᱛᱟᱲᱚᱜ ᱢᱮ᱾ ᱢᱟᱭᱟ, ᱢᱟᱭᱟ᱾ ᱦᱟᱹᱱᱤ ᱥᱤᱢᱨᱟᱜ ᱨᱮ ᱵᱮᱨᱮᱫ ᱟᱠᱟᱱ ᱛᱮ, ᱫᱟᱹᱛᱟᱹᱱ ᱟᱠᱟᱱᱟᱭ, ᱫᱟᱠᱟ ᱠᱚ ᱯᱟᱞᱮ ᱡᱚᱢ ᱟᱠᱟᱫ ᱤᱧ ᱵᱟᱵᱟ ᱫᱚ᱾ ᱠᱷᱟᱹᱞᱤ ᱧᱤᱫᱟᱹ ᱢᱟᱨᱥᱟᱞ ᱛᱟᱨᱟᱭᱮᱱᱟ, ᱯᱩᱨᱟᱹ ᱱᱟᱜ ᱮ ᱦᱮᱡ ᱩᱛᱟᱹᱨ ᱟᱠᱟᱱᱟ ᱡᱮ ᱪᱟᱞᱟᱜ ᱟᱭ ᱤᱧ ᱫᱟᱹᱭ ᱛᱟᱹᱠᱤᱱ ᱴᱷᱮᱱ᱾ ᱢᱟᱭᱟ, ᱢᱟᱭᱟ᱾ ᱟᱹᱰᱤ ᱠᱚᱰᱨᱟ ᱤᱧ ᱵᱟᱵᱟ ᱫᱚᱭᱟ᱾ ᱦᱟᱯᱮ, ᱠᱩᱴᱩᱞ ᱛᱤᱱᱨᱮ ᱦᱤᱡᱩᱜ ᱠᱟᱱᱟ, ᱪᱟᱞᱟᱣ ᱦᱩᱭᱩᱜᱼᱟ᱾ ᱮ ᱞᱩᱠᱟᱹᱭ, ᱞᱩᱠᱟᱹᱭ ᱵᱟᱹᱵᱩ, ᱞᱩᱠᱟᱹᱭ᱾ ᱵᱟᱹᱡᱩᱱ ᱫᱚ ᱟᱢ ᱫᱚ ᱱᱟᱛᱮ ᱨᱮᱢ ᱫᱩᱲᱩᱵ ᱟᱠᱟᱱᱟ᱾ ᱭᱟ, ᱦᱳᱭ ᱭᱟ᱾ ᱟᱨᱮ ᱴᱷᱩᱯᱩ ᱠᱚ ᱢᱟ ᱱᱚᱛᱮ ᱨᱮ ᱫᱩᱲᱩᱵ ᱢᱮ, ᱫᱩᱲᱩᱵ ᱢᱮ, ᱫᱩᱲᱩᱵ, ᱫᱩᱲᱩᱵ᱾ ᱦᱳ, ᱞᱚᱜᱚᱱᱚᱜ ᱠᱟᱱ ᱛᱟᱦᱮᱸᱧ᱾ ᱚᱠᱟᱭᱮᱱᱟᱭ ᱵᱟᱹᱵᱩ ᱫᱚ? ᱚᱠᱚᱭ? ᱞᱩᱠᱟᱹᱭ ᱵᱟᱹᱵᱩ? ᱦᱳᱭ᱾ ᱭᱟ, ᱩᱱᱤ ᱢᱟ ᱚᱠᱟ ᱥᱮᱱᱴᱟᱨ ᱨᱮ ᱟᱢ ᱡᱟᱦᱟᱸ ᱥᱮᱫ ᱰᱚᱲᱮ ᱡᱚᱝᱟ ᱪᱮᱫ, ᱨᱮᱵᱮᱱ ᱜᱮ ᱵᱟᱠᱚ ᱨᱮᱵᱮᱱᱟ ᱱᱮᱛᱟᱨ ᱜᱤᱫᱽᱨᱟᱹ ᱢᱟ᱾ ᱭᱟ, ᱦᱟᱱᱛᱮᱧ ᱵᱷᱮᱡᱟ ᱠᱮᱭᱟ ᱦᱩᱱᱟᱹᱝ ᱪᱤᱛᱨᱚᱰᱟ ᱥᱮᱱ᱾ ᱪᱤᱛᱨᱚᱰᱟ ᱥᱮᱱ? ᱦᱳᱭ᱾ ᱤᱧ ᱫᱚ ᱟᱡ ᱫᱟᱹᱭ ᱛᱟᱹᱠᱤᱱ ᱴᱷᱮᱱ ᱤᱫᱤᱧ ᱢᱮᱛᱟᱭ ᱠᱟᱱ ᱛᱟᱦᱮᱱᱟ, ᱠᱩᱠᱢᱩ ᱛᱤᱧ ᱧᱟᱢ ᱟᱠᱟᱫ ᱠᱤᱱᱟ, ᱯᱮ ᱯᱩᱱ ᱫᱤᱱ ᱦᱩᱭᱱᱟ, ᱤᱫᱤᱧ ᱢᱮᱛᱟᱭ ᱫᱮ ᱵᱟᱭ ᱨᱮᱵᱮᱱ ᱞᱮᱱ ᱛᱮ ᱦᱟᱹᱱᱤ ᱵᱚᱞ ᱠᱷᱮᱞ ᱫᱟᱹᱲ ᱠᱮᱜᱼᱟ᱾ ᱟᱢᱮᱢ ᱞᱟᱹᱭᱮᱜ ᱟᱢ ᱪᱤᱛᱨᱚᱰᱟᱢ ᱤᱫᱤᱭᱮᱭᱟ, ᱩᱱᱤ ᱢᱟ ᱵᱚᱞ ᱠᱷᱮᱞ ᱫᱟᱹᱲ ᱠᱮᱫ᱾ ᱟᱫᱚ ᱵᱟᱭ ᱤᱫᱤ ᱛᱟᱨᱟ ᱞᱮᱫ ᱢᱮᱭᱟ? ᱭᱟ, ᱤᱫᱤ ᱢᱮ, ᱵᱟᱭ ᱤᱫᱤ ᱛᱚᱨᱟ ᱞᱤᱫᱤᱧᱟ᱾ ᱨᱟᱹᱜᱤ ᱛᱤᱧ ᱫᱩᱲᱩᱵ ᱟᱠᱟᱱᱟ ᱱᱚᱛᱮ ᱨᱮ, ᱱᱟᱯᱟᱭᱤᱧ ᱥᱚᱡᱽ ᱵᱚᱡᱽ ᱞᱮᱱᱟ, ᱥᱤᱢᱨᱟ ᱨᱮ ᱵᱮᱨᱮᱫ ᱠᱟᱛᱮ ᱫᱟᱹᱛᱟᱹᱱᱤ ᱯᱷᱟᱨᱪᱟ ᱠᱟᱛᱮ, ᱟᱨ ᱫᱚᱛᱚ ᱠᱚᱧ ᱧᱟᱢ ᱩᱰᱩᱠ ᱞᱮᱫ ᱛᱤᱧᱟ, ᱡᱚᱛᱚ ᱤᱱᱠᱟᱹ ᱜᱮ ᱫᱟᱹᱲ ᱵᱟᱹᱜᱤ ᱦᱚᱴᱚ ᱟᱹᱫᱤᱧᱟ᱾ ᱟᱫᱚ ᱫᱚ ᱵᱟᱹᱪᱩᱜ ᱭᱟ, ᱱᱚᱜᱼᱚ ᱱᱚᱝᱠᱟ ᱛᱚᱵᱮᱧ ᱩᱴᱷᱟᱹᱣ ᱞᱮᱱ ᱜᱮ ᱤᱧ ᱫᱚ᱾ ᱦᱚᱸ, ᱴᱷᱤᱠ ᱜᱮᱭᱟ, ᱟᱫᱚ ᱪᱮᱫ ᱮᱢ ᱪᱤᱠᱟᱹ ᱫᱟᱲᱮᱭᱟᱜᱼᱟ? ᱦᱚᱸ᱾ ᱦᱚᱸ, ᱟᱡ ᱵᱟᱵᱟ ᱦᱩᱭ ᱟᱛᱮ ᱤᱧ ᱵᱟᱭ ᱤᱫᱤ ᱞᱤᱫᱤᱧᱟ, ᱟᱢᱟᱜ ᱨᱚᱲ ᱫᱚ ᱛᱤᱱᱟᱹᱜ ᱡᱳᱨᱮ ᱟᱸᱡᱚᱢ ᱠᱮᱫ, ᱱᱮᱛᱟᱨ ᱜᱤᱫᱽᱨᱟᱹ ᱵᱷᱮᱴᱨᱚ ᱡᱮ ᱵᱷᱮᱴᱨᱚ᱾ ᱮᱱᱟ ᱱᱩᱭ ᱜᱤᱫᱽᱨᱟᱹ ᱫᱚ ᱥᱮᱛᱟᱜ ᱨᱮ ᱪᱟᱞᱟᱣ ᱟᱠᱟᱱᱟᱭ, ᱱᱤᱛ ᱦᱚᱸ ᱵᱟᱭ ᱦᱤᱡᱩᱜ ᱠᱟᱱ ᱫᱚ᱾ ᱢᱟᱥᱮ ᱫᱟᱠᱟ ᱫᱚ ᱨᱮᱸᱜᱮᱡ ᱟᱠᱟᱱᱟ ᱥᱮ ᱵᱟᱝ ᱨᱮᱸᱜᱮᱡ ᱟᱠᱟᱱᱟ? ᱮᱱᱟᱝ ᱨᱮ ᱚᱰᱚᱠ ᱟᱠᱟᱱᱟ, ᱧᱟᱢ ᱜᱮ ᱵᱟᱢ ᱧᱟᱢᱟ᱾ ᱫᱟᱠᱟ ᱨᱮᱸᱜᱮᱡ ᱦᱚᱸ ᱵᱟᱭ ᱩᱭᱦᱟᱹᱨ ᱫᱚ᱾ ᱮᱭᱟ, ᱫᱟᱠᱟ ᱨᱮᱸᱜᱮᱡ ᱠᱟᱱᱟ, ᱞᱚᱜᱚᱱ ᱤᱢᱟᱹᱧ ᱢᱮ᱾ ᱫᱟᱠᱟ ᱨᱮᱸᱜᱮᱡ ᱠᱟᱱᱟ, ᱟᱹᱨᱩᱵ ᱦᱤᱡᱩᱜ ᱠᱟᱱᱟ᱾ ᱟᱹᱨᱩᱵ ᱦᱤᱡᱩᱜ ᱠᱟᱱᱟ, ᱢᱮ ᱛᱤᱸᱜᱩ ᱞᱮᱱ ᱢᱮ᱾ ᱚᱠᱟᱛᱮᱢ ᱪᱟᱞᱟᱣ ᱞᱮᱱ ᱛᱟᱦᱮᱸᱫ? ᱫᱟᱬᱟᱱ᱾ ᱫᱟᱬᱟᱱ ᱢᱟ ᱚᱱᱛᱮ ᱫᱚ ᱞᱟᱡ ᱵᱟᱝ ᱵᱤ ᱞᱮᱱ ᱛᱟᱢᱟ? ᱫᱟᱬᱟ ᱛᱮᱫᱚ ᱪᱤᱠᱟᱹᱧ ᱵᱤᱜᱼᱟ? ᱫᱟᱬᱟ ᱛᱮᱫᱚ ᱪᱤᱠᱟᱹᱢ ᱵᱤᱜᱼᱟ? ᱟᱫᱚ ᱵᱟᱝ ᱵᱤ ᱞᱮᱱ ᱛᱟᱢᱟ? ᱟᱫᱚ ᱚᱱᱠᱟ ᱡᱩᱫᱤ ᱞᱟᱡ ᱮᱢ ᱩᱭᱦᱟᱹᱨᱮᱫ ᱛᱟᱢ ᱠᱷᱟᱱ ᱫᱚ ᱪᱮᱫ ᱫᱟᱬᱟᱱ ᱫᱚᱢ ᱪᱟᱞᱟᱣ ᱠᱟᱱᱟ ᱨᱮᱸᱜᱮᱡ ᱛᱮᱫᱚ? ᱟᱫᱚ ᱫᱟᱠᱟ ᱧᱮᱞ ᱠᱮᱫ ᱟᱢ ᱦᱚᱸ ᱪᱚ᱾ ᱟᱢ ᱫᱚ ᱟᱢ ᱛᱮᱫᱚ ᱵᱟᱢ ᱞᱩ ᱫᱟᱲᱮᱭᱟᱜᱼᱟ ᱡᱚᱢ ᱠᱟᱛᱮ᱾ ᱵᱟᱹᱧ ᱞᱩ ᱫᱟᱲᱮᱭᱟᱜᱼᱟ᱾ ᱫᱟᱠᱟ ᱠᱚ᱾ ᱦᱳᱭ, ᱪᱟᱞᱟᱜ ᱢᱮ ᱫᱩ, ᱞᱚᱜᱚᱱᱤᱧ ᱞᱩᱣᱟᱢ ᱠᱟᱱᱟ᱾ ᱡᱚᱢ ᱜᱮ ᱵᱟᱭ ᱩᱭᱦᱟᱹᱨᱟ᱾ ᱜᱩᱰ ᱜᱩᱰ ᱫᱟᱜ ᱦᱤᱡᱩᱜ ᱢᱮ᱾ ᱳᱦᱳ᱾ ᱪᱮᱫ ᱞᱮᱠᱟ ᱯᱟᱲᱟᱜ ᱦᱩᱭ ᱠᱮᱜᱼᱟ? ᱯᱟᱲᱟᱜ ᱦᱩᱭ ᱢᱟᱧ ᱯᱟᱲᱟᱜ ᱦᱩᱭ ᱠᱮᱜᱼᱟ᱾ ᱟᱪᱪᱷᱟ, ᱦᱮᱸ ᱛᱮ ᱜᱚ, ᱟᱞᱟᱝ ᱢᱟ ᱥᱟᱦᱟᱱ ᱠᱚᱢᱟ ᱢᱮᱱᱟᱜ ᱜᱮᱭᱟ, ᱟᱨ ᱱᱩᱱᱟᱹᱜ ᱫᱤᱱ ᱠᱷᱚᱱ ᱩᱱᱟᱹᱜ ᱥᱟᱦᱟᱱ ᱫᱚ ᱪᱮᱫᱟᱜ ᱮᱢ ᱯᱟᱲᱟᱜ ᱦᱚᱪᱚᱧ ᱠᱟᱱᱟ, ᱞᱟᱹᱭ ᱢᱮᱥᱮ? ᱮ ᱜᱚ, ᱵᱟᱢ ᱵᱟᱲᱟᱭᱟ, ᱥᱟᱠᱨᱟᱛ ᱥᱮᱴᱮᱨᱚᱜ ᱠᱟᱱ ᱫᱚ, ᱥᱟᱠᱨᱟᱛ ᱪᱟᱵᱟ ᱠᱟᱛᱮ 10 ᱫᱤᱱ ᱯᱚᱨᱮ ᱥᱟᱦᱟᱱ ᱦᱚᱸ ᱵᱟᱠᱚ ᱯᱟᱲᱟᱜᱟ ᱯᱟᱨᱟ, ᱦᱩᱲᱩ ᱦᱚᱸ ᱵᱟᱠᱚ ᱦᱮᱰᱮᱡ ᱛᱤᱠᱤᱭᱟ, ᱚᱱᱟ ᱠᱷᱟᱹᱛᱤᱨ ᱛᱮ᱾ ᱚ, ᱚᱱᱟ ᱠᱷᱟᱹᱛᱤᱨ ᱛᱮ ᱵᱟᱝ? ᱟᱫᱚ ᱟᱨᱦᱚᱸ ᱡᱩᱫᱤ ᱪᱟᱵᱟᱜᱼᱟ, ᱢᱮᱱᱠᱷᱟᱱ ᱫᱚ ᱦᱚᱲ ᱠᱚ ᱢᱤᱛᱟᱹᱧᱟ, "ᱮᱱᱟ ᱟᱢ ᱫᱚ ᱞᱟᱡᱟ ᱥᱮ ᱥᱚᱨᱚᱢ ᱢᱮᱱᱟᱜ ᱛᱟᱢᱟ, ᱥᱟᱦᱟᱱ ᱫᱚ ᱵᱟᱢ ᱡᱚᱜᱟᱲ ᱠᱟᱜ?" ᱚ ᱦᱚᱸ, ᱚᱱᱠᱟ ᱠᱟᱛᱷᱟ ᱛᱚᱵᱮ ᱵᱟᱝ? ᱟᱫᱚ ᱦᱚ, ᱴᱷᱤᱠ ᱜᱮᱭᱟ, ᱤᱧ ᱦᱚᱸᱧ ᱟᱹᱨᱩᱵ ᱦᱮᱡ ᱞᱮᱱ ᱜᱮ, ᱫᱟᱠᱟ ᱢᱟᱹᱰᱤ ᱠᱚ ᱮᱢᱟᱹᱧ ᱦᱳᱭ, ᱮ ᱜᱚ, ᱟᱢ ᱫᱚ ᱮᱠᱞᱟ ᱛᱮᱢ ᱞᱟᱸᱜᱟᱜ ᱠᱟᱱ ᱠᱷᱟᱱ ᱢᱩᱞᱤᱭᱟᱹ ᱠᱚᱣᱟ ᱞᱟᱝ ᱟᱨ ᱵᱟᱨ ᱯᱮ ᱦᱚᱲ ᱜᱟᱱ ᱥᱟᱦᱟᱱ ᱯᱟᱲᱟᱜ ᱫᱚ᱾ ᱦᱚ, ᱴᱷᱤᱠ ᱜᱮᱭᱟ ᱛᱚᱵᱮ᱾ ᱦᱳᱭ, ᱟᱹᱨᱩᱵ ᱦᱤᱡᱩᱜ ᱢᱮ᱾ ᱦᱮᱸ᱾ पहले क्षेत्र में, लेकिन यहाँ पर और तेज गति के साथ आगे बढ़ने का प्रयास करते हैं अल्फ्रेड। वहाँ पे अल्फ्रेड बॉल को अंदर भेजना चाहते थे, पीछे से सहयोग भी मिलेगा। फिर से यहाँ अल्ट्राज जाएंगे। अल्ट्राज! बहुत बढ़िया, जबरदस्त का नाम, बहुत ही बढ़िया। इससे जो उपेक्षा यानी कि उपेक्षा बिल्कुल यहाँ पर इसमें गोलकीपर गोलरक्षक तैयार हो चुका है। Good looking shot. Here's the penalty, much needing, but this time ball hits the wall once again. Love will get the ball position. It will be on, and after taking little while, giving it to his goalkeeper. It's ᱮ ᱫᱤ, ᱫᱤ᱾ ᱭᱟ ᱢᱟ, ᱤᱧ ᱛᱮᱧᱟᱝ ᱛᱟᱹᱠᱤᱱ ᱫᱚ ᱢᱮᱱᱟᱜ ᱠᱤᱱᱟ ᱥᱮ? ᱦᱮᱡ ᱮᱱᱟ ᱵᱤᱱ ᱵᱟ? ᱭᱟ ᱞᱩᱠᱟᱹᱭ, ᱞᱟᱹᱰᱩ ᱛᱟᱹᱱᱤᱡ ᱦᱚᱸ ᱵᱟᱞᱟᱝ ᱟᱹᱜᱩ ᱛᱚᱨᱟ ᱞᱮᱜᱼᱟ, ᱦᱮᱸ? ᱭᱟ, ᱞᱟᱹᱰᱩ ᱞᱟᱝ ᱟᱹᱜᱩ ᱛᱚᱨᱟᱭᱟ᱾ ᱢᱚᱡᱟ ᱛᱟᱢ ᱠᱚ ᱢᱮᱱᱟᱜ ᱜᱮᱭᱟ᱾ ᱭᱟ, ᱦᱳᱭ ᱯᱟᱨᱟ, ᱚᱱᱮ ᱛᱚ ᱞᱟᱹᱰᱩ ᱢᱟ ᱵᱟᱞᱟᱝ ᱟᱹᱜᱩ ᱛᱚᱨᱟ ᱞᱮᱫ᱾ ᱭᱟ, ᱤᱧᱤᱧ ᱞᱟᱹᱭᱮᱫᱼᱟ ᱪᱮᱫ ᱪᱚ ᱵᱚᱬᱡᱟ ᱛᱤᱧ ᱫᱚ ᱦᱳᱥᱴᱮᱞ ᱨᱮ ᱢᱮᱱᱟᱭᱟ᱾ ᱮ ᱜᱤᱫᱟᱹᱨ, ᱮ ᱫᱟᱲᱮ ᱠᱟᱱᱟ ᱵᱤᱱ ᱵᱟᱝ? ᱦᱳᱭ᱾ ᱠᱷᱮᱞᱳ ᱞᱮ ᱦᱮᱡ ᱞᱮᱱᱟ ᱥᱮ, ᱚᱱᱟ ᱛᱮᱧ ᱵᱚᱞᱚ ᱛᱚᱨᱟ ᱞᱮᱱᱟ᱾ ᱢᱟ ᱫᱩᱲᱩᱵ ᱵᱤᱱ᱾ ᱮ ᱫᱤ᱾ ᱦᱮᱸ, ᱤᱧᱟᱹᱜ ᱞᱩᱠᱟᱹᱭ ᱦᱮᱡ ᱟᱠᱟᱱᱟ ᱵᱤᱱ ᱵᱟᱝ? ᱦᱮᱸ, ᱛᱟᱨᱟ ᱛᱮᱧᱟᱝ᱾ ᱮ ᱜᱚ, ᱡᱟᱦᱟᱸᱭ ᱦᱳᱭ᱾ ᱮ ᱜᱚ, ᱢᱟ᱾ ᱟᱪᱪᱷᱟ, ᱡᱟᱶᱟᱭ, ᱟᱫᱚ ᱢᱟ ᱟᱯᱮ ᱥᱮᱫ ᱨᱮ ᱦᱩᱭᱩᱜ ᱠᱟᱱᱟ, ᱱᱚᱜᱼᱚ ᱱᱚᱝᱠᱟ ᱟᱞᱮ ᱢᱟ ᱟᱞᱮ ᱛᱮᱞᱮ ᱦᱤᱡᱩᱜ ᱠᱟᱱᱟ, ᱱᱚᱜᱼᱚᱭ ᱱᱮᱰᱟ ᱦᱚᱸ ᱵᱟᱯᱮ ᱱᱮᱰᱟ ᱟᱞᱮ ᱠᱟᱱᱟ᱾ ᱮ ᱜᱚ, ᱦᱳᱭ, ᱚᱱᱟ ᱢᱟ ᱠᱟᱛᱷᱟ ᱠᱟᱱ ᱜᱮᱭᱟ᱾ ᱮ ᱞᱩᱠᱟᱹᱭ, ᱟᱫᱚ ᱟᱹᱰᱤ ᱴᱟᱴᱠᱟ ᱜᱮᱵᱤᱱ ᱵᱚᱞᱚ ᱫᱚ ᱮᱱ ᱫᱚ᱾ ᱮ ᱛᱮᱧᱟᱝ, ᱦᱳᱭ, ᱴᱟᱴᱠᱟ ᱧᱚᱜ ᱜᱮᱞᱤᱧ ᱦᱮᱡ ᱮᱱᱟ᱾ ᱠᱟᱛᱷᱟ ᱫᱚ ᱪᱮᱫ ᱪᱤᱠᱟᱹᱭᱮᱱᱟ ᱢᱟᱥᱮ ᱦᱳᱭ ᱛᱮᱧᱟᱝ? ᱦᱮᱸ᱾ ᱛᱮᱦᱮᱧ ᱦᱟᱸᱰᱮ ᱠᱷᱮᱞ ᱦᱩᱭᱩᱜ ᱠᱟᱱ ᱫᱚ ᱨᱟᱹᱦᱤ ᱥᱩᱨ ᱨᱮ᱾ ᱦᱮᱸ᱾ ᱟᱫᱚ ᱚᱸᱰᱮ ᱠᱷᱚᱱ ᱜᱮᱞᱤᱧ ᱨᱩᱣᱟᱹᱲ ᱠᱟᱱᱟ᱾ ᱟᱫᱚ ᱦᱤᱡᱩᱜ ᱡᱚᱠᱷᱟ ᱵᱟᱵᱟᱭ ᱞᱟᱹᱭ ᱟᱹᱫᱤᱧ ᱛᱟᱦᱮᱸᱫ ᱡᱮ ᱱᱚᱰᱮ ᱛᱮᱧᱟᱝ ᱛᱟᱹᱠᱤᱱ ᱴᱷᱮᱱ ᱵᱚᱞᱚ ᱛᱚᱨᱟᱜ ᱢᱮ᱾ ᱟᱪᱪᱷᱟ, ᱟᱪᱪᱷᱟ᱾ ᱚᱱᱟᱛᱮ ᱱᱚᱜᱼᱚᱭ ᱞᱤᱧ ᱵᱚᱞᱚ ᱛᱚᱨᱟᱭᱮᱱᱟ᱾ ᱟᱫᱚ ᱵᱟᱵᱟ ᱢᱟᱱᱮ ᱠᱩᱠᱢᱩ ᱛᱮ ᱚᱠᱟ ᱞᱮᱠᱟᱭ ᱧᱟᱢ ᱞᱮᱫ ᱯᱮᱭᱟ, ᱟᱫᱚ ᱚᱱᱟᱛᱮ ᱞᱟᱹᱭᱟᱹᱧ ᱠᱟᱱᱟ, ᱧᱮᱞ ᱛᱟᱨᱟ ᱠᱚᱢ ᱯᱟᱞᱮ ᱠᱚ ᱨᱩᱣᱟᱹᱲ ᱨᱟᱵᱟᱝᱚᱜ ᱠᱟᱱᱟ᱾ ᱚ ᱦᱚᱸ, ᱟᱞᱚᱯᱮ ᱤᱭᱟᱹ, ᱵᱟᱝᱟ, ᱡᱚᱛᱚ ᱦᱚᱲ ᱜᱮ ᱵᱮᱥ ᱜᱮ ᱢᱮᱱᱟᱜ ᱞᱮᱭᱟ᱾ ᱟᱫᱚ ᱦᱟᱱᱮ ᱵᱷᱚᱲᱡᱟ ᱛᱟᱢ ᱜᱮ ᱠᱟᱹᱴᱤᱡ ᱮ ᱨᱩᱣᱟᱹ ᱨᱟᱵᱟᱝ ᱧᱚᱜ ᱠᱟᱱ ᱛᱮ ᱦᱳᱥᱴᱮᱞ ᱵᱟᱹᱞᱤᱧ ᱤᱫᱤ ᱠᱟᱫᱮᱭᱟ᱾ ᱚ ᱦᱚᱸ, ᱮ ᱛᱮᱧᱟᱝ, ᱚᱱᱟ ᱛᱮᱜᱮ ᱪᱮᱫ ᱪᱚ ᱵᱟᱵᱟ ᱫᱚ ᱠᱩᱠᱢᱩ ᱛᱮᱫᱚᱭ ᱧᱟᱢ ᱞᱮᱫ ᱯᱮᱭᱟ᱾ ᱟᱫᱚ ᱵᱷᱚᱲᱡᱟ ᱫᱚ ᱱᱤᱛ ᱫᱚ ᱥᱟᱯᱷᱟ ᱧᱚᱜ ᱟᱠᱟᱱᱟ ᱵᱟ? ᱦᱳᱭ᱾ ᱠᱟᱛᱷᱟ ᱫᱚ ᱵᱟᱠᱚ ᱨᱚᱲ ᱠᱟᱱᱟ᱾ ᱮ ᱜᱚ, ᱭᱟ, ᱵᱚᱠᱚᱢ ᱠᱚᱲᱟ ᱛᱟᱹᱠᱤᱱ ᱠᱤᱱ ᱦᱮᱡ ᱟᱠᱟᱱ ᱫᱚ, ᱪᱮᱫ ᱠᱚ ᱵᱮᱵᱚᱥᱛᱷᱟ ᱟᱹᱠᱤᱱ ᱢᱮᱱᱛᱮ? ᱦᱳᱭ, ᱵᱮᱵᱚᱥᱛᱷᱟ ᱟᱹᱠᱤᱱ ᱠᱟᱹᱱᱟᱹᱧ᱾ ᱮ ᱜᱤᱫᱟᱹᱨ, ᱤᱭᱟᱹ ᱢᱟ ᱟᱹᱨᱩᱵᱚᱜ ᱵᱤᱱ, ᱮᱨᱟ ᱢᱟ ᱟᱹᱨᱩᱵᱚᱜ ᱵᱤᱱ᱾ ᱴᱷᱤᱠ ᱜᱮᱭᱟ, ᱫᱤᱞᱤᱧ ᱟᱹᱨᱩᱵᱚᱜ ᱠᱟᱱᱟ᱾ ᱦᱳᱭ᱾ ᱫᱟᱠᱟ ᱠᱚ ᱡᱚᱢ ᱛᱚᱨᱟ᱾ ᱤᱭᱟ, ᱤᱭᱟᱹ, ᱱᱚᱣᱟ ᱨᱮᱢᱟ ᱵᱩᱴ ᱜᱮ ᱢᱮᱱᱟᱜᱼᱟ᱾ ᱤᱧ ᱢᱮᱱᱟ ᱪᱮᱫ ᱪᱚ ᱤᱧ ᱢᱟᱢᱟ ᱫᱚ ᱞᱟᱹᱰᱩ ᱠᱚ ᱟᱹᱜᱩ ᱠᱟᱣᱫᱤᱧᱟ᱾ ᱵᱟᱭ ᱟᱹᱜᱩ ᱠᱟᱣᱫᱤᱧᱟ ᱥᱮ᱾ ᱮ ᱜᱚ, ᱟᱫᱚ ᱱᱚᱜᱼᱚ ᱱᱚᱝᱠᱟ ᱟᱫᱚ ᱠᱷᱚᱵᱚᱨ ᱵᱟᱲᱟ ᱠᱟᱛᱮ ᱵᱤᱱ ᱦᱮᱡ ᱞᱮᱱᱠᱷᱟᱱ ᱫᱚ ᱦᱩᱱᱟᱹᱝ ᱟᱫᱚ ᱡᱟᱜᱮ ᱵᱷᱚᱞᱚ ᱢᱚᱱᱫᱚ ᱦᱩᱱᱟᱹᱝ ᱟᱫᱚ ᱵᱟᱝ, ᱡᱟᱶᱟᱭ ᱱᱤᱝᱠᱟᱹ ᱨᱮᱦᱚᱸ᱾ ᱟᱫᱚ ᱴᱟᱴᱠᱟ ᱯᱮᱲᱟ ᱫᱚ ᱛᱤᱱᱟᱹᱜ ᱮᱢ ᱟᱥᱚᱜᱼᱟ? ᱦᱳᱭ, ᱦᱳᱭ᱾ ᱮ ᱛᱮᱧᱟᱝ, ᱦᱮᱸ᱾ ᱟᱫᱚ ᱟᱹᱞᱤᱧ ᱦᱚᱸ ᱡᱟᱹᱥᱛᱤ ᱫᱚ ᱵᱟᱹᱞᱤᱧ ᱰᱮᱨᱤᱜᱼᱟ, ᱟᱨ ᱵᱟᱝᱠᱷᱟᱱ ᱥᱮᱴᱮᱨ ᱥᱮᱴᱮᱨ ᱛᱮᱜᱮ ᱞᱤᱧ ᱧᱤᱫᱟᱹ ᱪᱟᱵᱟᱜᱼᱟ᱾ ᱦᱳᱭ, ᱦᱳᱭ᱾ ᱟᱨᱦᱚᱸ ᱵᱟᱵᱟ ᱮᱠᱞᱟ ᱜᱮᱭᱟ ᱥᱮ ᱚᱲᱟᱜ ᱨᱮ᱾ ᱦᱳᱭ, ᱦᱳᱭ᱾ ᱰᱟᱹᱝᱨᱤ ᱠᱷᱟᱹᱲ ᱠᱚᱧ ᱜᱚᱲᱚ ᱵᱟᱲᱟᱭᱟ᱾ ᱴᱷᱤᱠ ᱜᱮᱭᱟ ᱛᱚᱵᱮ᱾ ᱮ ᱛᱮᱧᱟᱝ, ᱴᱷᱤᱠ ᱜᱮᱭᱟ ᱛᱚᱵᱮ ᱞᱤᱧ ᱪᱟᱞᱟᱜ ᱠᱟᱱᱟ᱾ ᱴᱷᱤᱠ ᱜᱮᱭᱟ ᱛᱚᱵᱮ ᱟᱫᱚ᱾ ᱪᱚᱞᱚ᱾ ᱪᱮᱫᱟᱜ ᱵᱤᱱ ᱟᱹᱭᱩᱵᱚᱜᱼᱟ? ᱦᱳᱭ, ᱢᱟ ᱜᱤᱫᱽᱨᱟᱹ ᱛᱚᱵᱮ ᱪᱟᱞᱟᱜ ᱢᱮ, ᱵᱟᱵᱟ ᱱᱟᱜ ᱱᱚᱝᱠᱟ ᱞᱟᱹᱭᱟᱭ ᱢᱮ, ᱦᱳᱭ, ᱱᱟᱯᱟᱭ ᱜᱮ ᱢᱮᱱᱟᱜ ᱞᱤᱧᱟ᱾ ᱴᱷᱤᱠ ᱜᱮᱭᱟ ᱫᱮ, ᱞᱟᱹᱭᱟᱹᱧ ᱱᱟᱜ ᱱᱟᱯᱟᱭ ᱜᱮ ᱢᱮᱱᱟᱜ ᱯᱮᱭᱟ ᱢᱮᱱᱛᱮ᱾ ᱪᱟᱞᱟᱜ ᱱᱟᱞᱤᱧ, ᱦᱮᱸ? ᱭᱟ, ᱞᱩᱠᱟᱹᱭ᱾ ᱦᱳᱭ ᱭᱟ᱾ ᱦᱮᱡ ᱮᱱᱟ ᱞᱟᱝ, ᱵᱷᱩᱨᱡᱟᱹ ᱛᱟᱢ ᱞᱟᱹᱰᱩ ᱢᱟ ᱵᱟᱞᱟᱝ ᱟᱹᱜᱩ ᱟᱫᱮ ᱛᱟᱦᱮᱱ᱾ ᱭᱟ, 10 ᱴᱟᱠᱟ ᱜᱟᱱᱮᱢ ᱮᱢᱟᱭ ᱠᱷᱟᱱ, ᱤᱱᱟᱹ ᱨᱮᱦᱚᱸ ᱦᱩᱱᱟᱹᱝ ᱞᱟᱹᱰᱩ ᱵᱟᱝ ᱟᱹᱜᱩ ᱵᱚᱫᱚᱞ ᱮᱢᱟᱭ ᱠᱮᱭᱟᱢ᱾ ᱚ ᱦᱚ, ᱚᱱᱟ ᱯᱩᱭᱥᱟᱹ ᱛᱮ ᱱᱤᱛ ᱞᱟᱹᱰᱩ ᱠᱚ ᱡᱚᱢ ᱠᱮᱭᱟ ᱵᱟ? ᱦᱳᱭ᱾ ᱴᱷᱤᱠ ᱠᱟᱛᱷᱟᱢ ᱞᱟᱹᱭ ᱟᱠᱟᱫᱼᱟ ᱠᱩᱴᱩ᱾ ᱭᱟ ᱢᱟ, ᱮ ᱠᱩᱴᱩ, ᱭᱟ ᱤᱧ ᱴᱷᱮᱱ ᱢᱟ 200 ᱜᱮ ᱫᱚ ᱟᱨ ᱠᱷᱩᱪᱨᱟᱹ ᱯᱩᱭᱥᱟᱹ ᱢᱟ ᱵᱟᱹᱱᱩᱜ ᱠᱟᱜ᱾ ᱭᱟ, ᱠᱷᱩᱪᱨᱟᱹ ᱯᱩᱭᱥᱟᱹ ᱵᱟᱹᱱᱩᱜ ᱩᱛᱟᱹᱨᱟ? ᱵᱟᱹᱱᱩᱜ ᱩᱛᱟᱹᱨᱟ᱾ ᱤᱧ ᱴᱷᱮᱱ ᱦᱚᱸ ᱵᱟᱹᱱᱩᱜᱼᱟ᱾ ᱟᱫᱚ ᱪᱮᱫ ᱤᱧ ᱢᱮᱱᱮᱫᱼᱟ ᱢᱟᱥᱮ? ᱦᱚᱸ᱾ ᱡᱮᱛᱮ ᱨᱮᱦᱚᱸ ᱵᱷᱚᱬᱡᱟ ᱛᱟᱢ ᱠᱟᱱ ᱜᱮᱭᱟᱭ᱾ ᱦᱳᱭ᱾ ᱤᱭᱟᱹ, 200 ᱜᱮ ᱮᱢᱟᱭ ᱢᱮ᱾ ᱡᱟᱦᱟᱸ ᱜᱮ ᱵᱟᱨ ᱯᱮ ᱪᱟᱸᱫᱚ ᱡᱚᱢᱟ ᱞᱟᱹᱰᱩ ᱟᱫᱚ᱾ ᱚ, ᱵᱟᱨ ᱯᱮ ᱪᱟᱸᱫᱚ ᱡᱚᱢᱟ ᱵᱟ? ᱦᱳᱭ᱾ ᱴᱷᱤᱠ ᱜᱮᱭᱟ, ᱠᱩᱴᱩᱞᱮᱢ ᱞᱟᱹᱭᱮᱫ ᱠᱷᱟᱱ ᱫᱚᱧ ᱮᱢᱟᱭᱟ᱾ ᱮ ᱵᱷᱚᱬᱡᱟ, ᱵᱷᱚᱬᱡᱟ, ᱭᱟ ᱦᱮᱡ ᱞᱮᱱ ᱢᱮᱥᱮ᱾ ᱮ ᱵᱷᱚᱬᱡᱟ, ᱭᱟ ᱞᱟᱹᱰᱩ ᱢᱟ ᱵᱟᱹᱧ ᱟᱹᱜᱩ ᱛᱚᱨᱟ ᱟᱫ ᱢᱮᱭᱟ᱾ ᱱᱟᱭ ᱛᱚᱨᱟ ᱯᱩᱭᱥᱟᱹ, ᱞᱟᱹᱰᱩ ᱠᱚ ᱡᱚᱢ ᱵᱟᱲᱟᱭ ᱢᱮ᱾ ᱵᱟᱝᱟ ᱢᱟᱢᱟ, ᱚᱱᱟ ᱫᱚ ᱪᱮᱫ ᱫᱚᱨᱠᱟᱨ? ये भगवान, क्या जुल्म है। ᱮ ᱵᱷᱚᱬᱡᱟ, ᱴᱷᱤᱠ ᱜᱮᱭᱟ᱾ ᱟᱨ ᱛᱤᱥᱚᱜ ᱞᱤᱧ ᱦᱤᱡᱩᱜᱼᱟ ᱱᱟᱦᱟᱜ ᱞᱤᱧ ᱟᱹᱜᱩ ᱛᱚᱨᱟ ᱟᱢᱟ᱾ ᱦᱳᱭ, ᱛᱮᱦᱮᱧ ᱞᱟᱹᱰᱩ ᱠᱚ ᱱᱟᱦᱟᱜ ᱞᱤᱧ ᱟᱹᱜᱩ ᱛᱚᱨᱟ ᱟᱢᱟ᱾ ᱦᱳᱭ, ᱟᱨ ᱛᱤᱥ ᱞᱤᱧ ᱦᱤᱡᱩᱜᱼᱟ ᱩᱱ ᱦᱤᱞᱳᱜ ᱱᱟᱦᱟᱜ ᱞᱤᱧ ᱟᱹᱜᱩᱣᱟᱢᱟ᱾ ᱢᱟ ᱵᱷᱚᱬᱡᱟ ᱞᱤᱧ ᱪᱟᱞᱟᱣᱮᱱᱟ, ᱦᱳᱭ᱾ ᱮ ᱢᱟᱢᱟ, ᱚᱱᱟ ᱫᱚ ᱪᱮᱫ ᱫᱚᱨᱠᱟᱨ ᱠᱟᱱᱟ? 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 ᱮ ᱢᱟᱢᱟ, ᱚᱱᱟ ᱫᱚ ᱪᱮᱫ ᱫᱚᱨᱠᱟᱨ? ᱭᱟ, ᱫᱤᱱ ᱥᱟᱨᱟ ᱜᱮ ᱚᱱᱟ ᱠᱟᱛᱷᱟ ᱢᱟ ᱩᱭᱦᱟᱹᱨ ᱠᱮᱫᱮᱭᱟ᱾ ᱤᱧ ᱢᱟᱢᱟ ᱩᱱᱟᱹᱜ ᱠᱚᱧ ᱥᱟ᱾ ᱭᱟ, ᱢᱤᱫ ᱫᱷᱟᱣ